ᱵᱟᱹᱵᱩ, ᱳᱠᱮ? ᱳᱠᱮ᱾ ᱡᱚᱛᱚ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ ᱛᱟᱵᱚᱱ᱾ ᱟᱨ ᱛᱮᱦᱮᱧ ᱫᱚ ᱱᱟᱦᱟᱜ ᱵᱟᱨᱛᱷᱰᱮ ᱵᱚᱱ ᱢᱟᱱᱟᱣ ᱧᱚᱜ ᱞᱟᱹᱜᱤᱫ᱾ ᱚᱠᱚᱭᱟᱜ ᱵᱟᱨᱛᱷᱰᱮ, ᱚᱱᱟ ᱠᱚᱫᱚ ᱱᱟᱦᱟᱜ ᱪᱟᱞᱟᱣ ᱠᱟᱛᱮᱫ ᱵᱚᱱ ᱴᱷᱤᱠᱟᱹ ᱫᱟᱲᱮᱭᱟᱜᱼᱟ᱾ ᱟᱨ ᱯᱮᱲᱟ ᱠᱚ ᱱᱟᱦᱟᱜ ᱛᱟᱵᱚᱱ ᱠᱚ ᱦᱮᱡ ᱥᱮᱴᱮᱨ ᱜᱚᱫ ᱟᱠᱟᱱᱟ᱾ ᱪᱚᱞᱚ, ᱪᱚᱞᱚ᱾ ᱯᱮᱲᱟ ᱠᱚᱠᱚ ᱦᱮᱡ ᱟᱠᱟᱱᱟ᱾ ᱟᱫᱚ ᱱᱚᱰᱮ ᱵᱟᱹᱦᱩ ᱫᱚ ᱪᱮᱫ ᱠᱚᱪᱚ ᱪᱤᱠᱟᱹᱭᱟ? ᱯᱮᱲᱟ ᱠᱚᱫᱚ ᱱᱚᱛᱮ ᱨᱮ ᱢᱮᱱᱟᱜ ᱠᱚᱣᱟ ᱛᱟᱵᱚᱱ᱾ ᱟᱨ ᱟᱹᱰᱤ ᱥᱟᱹᱨᱫᱤ ᱵᱮᱲᱟ ᱨᱮᱜᱮ ᱛᱟᱵᱚᱱ ᱠᱟᱨᱮᱱᱴ ᱠᱟᱴ ᱠᱮᱜᱼᱟᱭ᱾ ᱚᱱᱟᱛᱮ ᱱᱟᱦᱟᱜ ᱢᱤᱫ ᱰᱚᱸᱰᱮᱠ ᱵᱚᱱ ᱛᱟᱺᱜᱤ ᱧᱚᱜ ᱠᱟᱜᱼᱟ᱾ ᱤᱱᱟᱹᱜ ᱛᱮ ᱱᱚᱣᱟ ᱥᱮᱴ ᱠᱚ ᱵᱚᱱ ᱨᱮᱰᱤ ᱦᱟᱛᱟᱲ ᱧᱚᱜ ᱠᱟᱜᱼᱟ᱾ ᱚᱱᱛᱮ ᱨᱮ ᱵᱟᱹᱦᱩ ᱛᱟᱹᱠᱤᱱ ᱠᱤᱱ ᱨᱮᱰᱤᱜᱼᱟ, ᱟᱭᱳ ᱵᱟᱵᱟ ᱱᱚᱛᱮ ᱨᱮ᱾ ᱨᱟᱜ ᱜᱮᱭᱟ ᱪᱮ ᱢᱟᱹᱭ? ᱮ ᱢᱟᱹᱭ! ᱵᱟᱹᱵᱤᱱ ᱥᱮᱨᱮᱧᱮᱫ ᱠᱟᱱ ᱫᱚ? ᱥᱮᱨᱮᱧ ᱧᱚᱜ ᱵᱤᱱ᱾ ᱟᱭ᱾ ᱦᱟᱹᱥᱩᱭ ᱠᱟᱱᱟ? ᱪᱮᱫ ᱛᱚᱦᱚᱱ ᱮᱱᱟᱭ? ᱦᱳ, ᱦᱳ᱾ ᱪᱮᱫ? ᱵᱟᱨᱛᱷᱰᱮ ᱫᱚ ᱵᱟᱹᱵᱩᱣᱟᱜ ᱠᱟᱱᱟ, ᱟᱫᱚ ᱩᱱᱤ ᱢᱟ ᱥᱮᱸᱜᱮᱞ ᱵᱟᱭ ᱞᱟᱜᱟᱣ ᱫᱟᱲᱮᱭᱟᱜᱼᱟ ᱱᱟᱜ ᱠᱮᱱᱰᱮᱞ ᱨᱮ᱾ ᱵᱤᱴᱤ ᱞᱟᱜᱟ ᱠᱮᱜᱼᱟᱭ᱾ ᱦᱩᱭᱱᱟ? ᱚᱢ ᱵᱤᱱ᱾ Happy birthday to you. ᱢᱟ᱾ ᱫᱤᱫᱤ ᱮᱢᱟᱭ ᱢᱮ, ᱫᱤᱫᱤ, ᱫᱤᱫᱤ᱾ ᱵᱟᱹᱵᱩ ᱧᱮᱞᱮ ᱢᱮ, ᱟᱛᱮᱱᱮᱜᱼᱟᱭ᱾ ᱱᱤᱛᱚᱜ ᱠᱚᱨᱮᱱᱴ ᱦᱤᱡᱩᱜᱼᱟ᱾ ᱟᱯᱮ ᱠᱚᱫᱚ ᱦᱩᱭᱱᱟ ᱯᱮ ᱪᱮ ᱟᱹᱣᱨᱤᱭᱟ? ᱧᱟᱢ ᱠᱮᱫ ᱯᱮ? ᱞᱩᱴᱤ ᱠᱚᱨᱮ ᱵᱟᱞᱮ ᱛᱟᱦᱮᱸ ᱠᱟᱱ ᱫᱚ᱾ ᱯᱟᱹᱴᱤ ᱠᱚᱢᱟ ᱵᱚᱱ ᱜᱮᱫ ᱵᱟᱲᱟ ᱦᱩᱭ ᱜᱚᱫ ᱠᱮᱫᱟ, ᱟᱫᱚ ᱱᱤᱛᱚᱜ ᱫᱚ ᱦᱟᱸᱜ ᱚᱱᱟ ᱠᱮᱠ ᱠᱚᱜᱮ ᱦᱟᱹᱴᱤᱧ ᱵᱟᱲᱟ ᱦᱩᱭᱩᱜ ᱠᱟᱱᱟ, ᱟᱨ ᱠᱚᱨᱮᱱᱴ ᱢᱟ ᱵᱟᱹᱱᱩᱜ ᱟᱹᱱᱤᱡ᱾ ᱧᱩᱛ ᱧᱤᱫᱟᱹ ᱠᱟᱲᱟᱝ ᱠᱟᱲᱟᱝ᱾ ᱧᱮᱞ ᱧᱚᱜ ᱢᱮ, ᱟᱨᱦᱚᱸ ᱛᱟᱦᱮᱸ ᱠᱚᱜ ᱜᱮ, ᱥᱟᱨᱮᱡ ᱠᱚᱜ ᱜᱮ ᱚᱸᱰᱮ᱾ ᱢᱟ ᱱᱟ, ᱥᱟᱨᱮᱡ ᱮᱢᱟᱱ ᱠᱚᱜᱼᱟ, ᱚᱱᱠᱟ ᱫᱷᱟᱨᱟᱧ ᱵᱩᱡᱷᱟᱹᱣᱮᱫᱼᱟ᱾ ᱦᱮᱸ? ᱪᱮᱫ? ᱪᱚᱞᱚ᱾ ᱵᱟᱝ᱾ ᱵᱟᱭ᱾ ᱵᱟᱭ, ᱩᱱᱤ ᱵᱟᱹᱵᱩ ᱵᱟᱭ ᱧᱟᱢ ᱠᱟᱱᱟ᱾ ᱟᱨ ᱟᱭᱴᱮᱢ ᱫᱚ ᱛᱟᱵᱚᱱ ᱚᱱᱮ ᱛᱟᱨᱟ ᱢᱟᱞᱯᱩᱣᱟᱹ, ᱯᱩᱨᱤ, ᱠᱟᱭᱨᱟ, ᱵᱩᱸᱫᱤᱭᱟᱹ, ᱥᱟᱫᱟ ᱥᱤᱢᱯᱩᱞ ᱫᱷᱟᱨᱟ ᱜᱮ᱾ ᱟᱨ ᱚᱱᱟ ᱫᱚ ᱯᱩᱨᱤ ᱠᱮ ᱥᱟᱛ ᱞᱟᱹᱜᱤᱫ ᱠᱟᱱᱟ᱾ ᱠᱮᱠ ᱠᱚᱵᱚᱱ ᱜᱮᱫ ᱦᱩᱭ ᱠᱮᱜᱼᱟ, ᱡᱚᱢ ᱞᱟᱹᱜᱤᱫ ᱵᱚᱱ, ᱩᱱ ᱡᱚᱦᱚᱜ ᱠᱚᱨᱮᱱᱴ ᱦᱤᱡᱩᱜ ᱠᱟᱱᱟ᱾ ᱚᱱᱟ ᱤᱫᱤ ᱛᱮ ᱱᱟᱦᱟᱜ ᱠᱮᱠ ᱜᱮᱫᱟᱜ ᱦᱚᱸ ᱵᱮᱥ ᱴᱷᱤᱠ ᱵᱟᱹᱧ ᱫᱮᱠᱷᱟᱣᱟᱫ ᱯᱮᱭᱟ᱾ ᱜᱤᱯᱷᱴ ᱠᱚᱠᱚ ᱮᱢ ᱟᱠᱟᱫᱼᱟ ᱛᱟᱵᱚᱱ, ᱚᱱᱟ ᱠᱚᱦᱚᱸ ᱵᱚᱱ ᱧᱮᱞ ᱥᱟᱢᱜᱮ ᱠᱟᱜᱼᱟ᱾ ᱟᱨ ᱱᱤᱛᱚᱜ ᱡᱚᱢ ᱧᱩ ᱪᱟᱹᱞᱩ ᱠᱟᱱᱟ, ᱚᱱᱟ ᱤᱫᱤ ᱛᱮ ᱱᱚᱛᱮ ᱨᱮᱵᱚᱱ ᱦᱟᱹᱴᱤᱧᱮᱜᱼᱟ᱾ ᱟᱭᱴᱮᱢ ᱨᱮ ᱛᱟᱦᱮᱸ ᱞᱮᱱᱟ ᱵᱩᱸᱫᱤᱭᱟᱹ, ᱢᱟᱞᱯᱩᱣᱟᱹ, ᱯᱩᱨᱤ, ᱠᱮᱞᱟ, ᱤᱱᱟᱹ ᱟᱭᱴᱮᱢ ᱛᱟᱵᱚᱱ᱾ ᱟᱨ ᱵᱚᱸᱜᱟ ᱫᱚ ᱱᱚᱛᱮ ᱨᱮ ᱫᱩᱲᱩᱵ ᱟᱠᱟᱱᱟ, ᱡᱟᱦᱟᱸᱭᱟᱜ ᱵᱟᱨᱛᱷᱰᱮ ᱵᱚᱱ ᱢᱟᱱᱟᱣ ᱠᱮᱫ, ᱩᱱᱤ ᱫᱚ ᱱᱩᱭ ᱛᱟᱨᱟ ᱵᱟᱹᱵᱩ ᱠᱟᱱᱟᱭ᱾ ᱵᱮᱞᱩᱱ ᱠᱚ ᱰᱷᱟᱹᱣ ᱠᱮᱫ ᱫᱚ, ᱪᱮᱸ ᱪᱮᱸ ᱩᱛᱟᱹᱨ ᱮᱱᱟ, ᱨᱟᱜ ᱩᱛᱟᱹᱨ ᱠᱮᱜᱼᱟᱭ᱾ ᱵᱟᱹᱵᱩ, ᱳᱠᱮ? ᱳᱠᱮ᱾ ᱟᱨᱦᱚᱸ? ᱵᱟᱹᱵᱩ ᱨᱮ᱾ ᱞᱟᱸᱜᱟᱭᱮᱱᱟᱢ? ᱡᱚᱢ ᱪᱟᱵᱟ ᱠᱮᱜᱼᱟ᱾ ᱡᱟᱦᱟᱸ ᱛᱤᱱᱟᱹᱜ ᱜᱷᱩᱜᱽᱱᱤ ᱮᱢ ᱞᱮᱱᱟ, ᱚᱱᱟ ᱠᱚᱫᱚ ᱡᱚᱛᱚ ᱡᱚᱢ ᱪᱟᱵᱟ ᱠᱮᱜᱼᱟ᱾ ᱱᱤᱛᱚᱜ ᱫᱚ ᱱᱟᱜ ᱡᱤᱨᱟᱹᱣ ᱧᱚᱜ ᱟᱠᱟᱱᱟ᱾ ᱠᱮᱞᱟᱢ ᱡᱚᱢᱟ ᱵᱟᱹᱵᱩ? ᱠᱮᱞᱟᱢ ᱡᱚᱢᱟ? ᱵᱟᱝ, ᱵᱟᱝ᱾ ᱦᱳᱭ᱾ ᱦᱩᱭᱱᱟ᱾ ᱪᱟᱞᱟᱜ ᱟᱯᱮ᱾ ᱟᱵᱚ, ᱟᱵᱚ, ᱟᱵᱚ᱾ ᱟᱞᱚᱯᱮ ᱦᱤᱡᱩᱜᱼᱟ᱾ ᱟᱸᱡᱚᱢ ᱧᱟᱢᱟᱭ᱾ ᱡᱚᱢ ᱠᱚᱫᱚ ᱵᱚᱱ ᱡᱚᱢ ᱦᱩᱭ ᱵᱟᱲᱟ ᱠᱮᱜᱼᱟ, ᱟᱨ ᱡᱚᱢ ᱦᱩᱭ ᱵᱟᱲᱟ ᱠᱟᱛᱮ ᱱᱟᱦᱟᱜ ᱱᱤᱛᱚᱜ ᱫᱚ ᱡᱟᱦᱟᱱᱟᱜ ᱵᱤᱴᱤ ᱛᱟᱠᱚ, ᱢᱟᱹᱭ ᱛᱟᱠᱚ ᱠᱚ ᱵᱟᱹᱵᱩ ᱥᱟᱢᱟᱱ ᱠᱚ ᱮᱢᱟᱫᱮ ᱛᱟᱦᱮᱸᱫ, ᱡᱟᱦᱟᱸ ᱥᱟᱢᱟᱱ ᱠᱚᱠᱚ ᱮᱢᱟᱫᱮ ᱛᱟᱦᱮᱸᱫ, ᱚᱱᱟ ᱠᱚᱜᱮ ᱵᱚᱱ ᱧᱮᱞᱟ᱾ ᱟᱨ ᱧᱮᱞ ᱠᱟᱛᱮ ᱱᱚᱣᱟ ᱵᱞᱚᱜ ᱫᱚ ᱱᱟᱦᱟᱜ ᱵᱚᱱ ᱪᱟᱵᱟᱭᱟ᱾ ᱟᱫᱚ ᱟᱨ ᱯᱩᱭᱞᱩ ᱞᱮᱠᱟᱛᱮ ᱢᱮᱱᱟᱜᱼᱟ ᱪᱚᱠ, ᱵᱤᱴᱤ ᱟᱹᱜᱩ ᱟᱠᱟᱫ ᱚᱱᱟ ᱫᱚ᱾ ᱱᱚᱣᱟ ᱫᱚ ᱵᱤᱴᱤ ᱮᱢ ᱟᱠᱟᱫᱼᱟᱭ᱾ ᱟᱨ ᱱᱚᱣᱟ ᱫᱚ ᱪᱮᱫ ᱚᱞ ᱟᱠᱟᱫᱼᱟ? Happy birthday, I love Barsha. ᱵᱟᱹᱵᱩᱣᱟᱜ ᱧᱩᱛᱩᱢ ᱱᱟᱦᱟᱜ ᱵᱟᱨᱥᱟ᱾ ᱟᱨ ᱰᱨᱚᱭᱤᱝ ᱟᱠᱟᱫ ᱪᱮᱫ ᱞᱮᱠᱟᱱᱟᱜ? ᱯᱩᱨᱟᱹ ᱪᱮᱦᱨᱟ ᱠᱟᱞᱟᱨ ᱠᱚ ᱟᱨ ᱱᱚᱣᱟ ᱫᱚ ᱟᱡ ᱡᱷᱤ᱾ ᱚᱠᱚᱭ ᱟᱡ ᱡᱷᱤ? ᱵᱟᱹᱵᱩ ᱟᱡ ᱡᱷᱤ ᱱᱟᱦᱟᱜ ᱱᱚᱣᱟ ᱫᱚ᱾ ᱟᱨ ᱱᱚᱣᱟ ᱫᱚ ᱦᱩᱰᱤᱧᱤᱡ ᱵᱟᱹᱵᱩ᱾ ᱟᱨᱦᱚᱸ ᱠᱚ ᱮᱢ ᱞᱮᱫ ᱛᱟᱦᱮᱸᱫ ᱡᱚᱢᱟᱜ ᱠᱚ, ᱚᱱᱟ ᱠᱚᱫᱚ ᱱᱟᱦᱟᱜ ᱵᱟᱵᱚᱱ ᱫᱮᱠᱷᱟᱭᱮᱜᱼᱟ᱾ ᱚᱠᱟ ᱥᱮᱫ ᱯᱚᱨᱤᱥ ᱠᱤᱱ ᱫᱚᱦᱚ ᱟᱠᱟᱫᱼᱟ᱾ ᱟᱫᱚ ᱱᱚᱣᱟ ᱵᱚᱱ ᱧᱮᱞ ᱧᱚᱜ ᱞᱮᱜᱮ ᱪᱮᱫ ᱢᱮᱱᱟᱜᱼᱟ᱾ ᱟᱹᱞᱤᱧ ᱦᱚᱸ ᱵᱟᱹᱞᱤᱧ ᱵᱟᱲᱟᱭᱟ ᱪᱮᱫ ᱠᱚ ᱥᱟᱢᱵᱟᱣ ᱟᱠᱟᱫᱼᱟ, ᱪᱮᱫ ᱫᱚ ᱵᱟᱝᱟ᱾ ᱚᱱᱮ ᱚᱱᱠᱟ ᱚᱞ ᱟᱠᱟᱫᱼᱟ᱾ Happy birthday. Happy birthday, I love Barsha. ᱯᱩᱨᱟᱹ ᱪᱮᱦᱨᱟ ᱱᱚᱣᱟ ᱤᱭᱟᱹ ᱟᱠᱟᱫᱼᱟ᱾ ᱛᱤᱥᱮ ᱰᱨᱚᱭᱤᱝ ᱠᱟᱜᱼᱟ? ᱵᱟᱵᱚᱱ ᱫᱷᱚᱨᱟ ᱟᱠᱟᱫᱮᱭᱟ᱾ ᱵᱟᱹᱧ ᱫᱷᱚᱨᱟ ᱟᱠᱟᱫᱮᱭᱟ ᱤᱧ ᱦᱚᱸ᱾ ᱱᱟᱹᱠᱩ ᱠᱚ ᱵᱮᱱᱟᱣ ᱟᱠᱟᱫ ᱠᱚᱣᱟ᱾ ᱠᱮᱱᱰᱮᱞ ᱤᱭᱟᱹ ᱠᱚᱭ ᱵᱮᱱᱟᱣ ᱟᱠᱟᱫᱼᱟ, ᱠᱮᱠ ᱠᱚ᱾ ᱟᱨ ᱯᱷᱳᱱ ᱨᱮ ᱧᱮᱞ ᱠᱟᱛᱮ ᱵᱮᱱᱟᱣ ᱟᱠᱟᱫᱼᱟ᱾ ᱦᱳᱭ᱾ ᱤᱠᱷᱟᱹᱱ ᱪᱮᱦᱨᱟ ᱧᱮᱞᱚᱜ ᱠᱟᱱᱟ᱾ ᱟᱡ ᱦᱤᱥᱟᱹᱵ, ᱜᱤᱫᱽᱨᱟᱹ ᱦᱤᱥᱟᱹᱵ ᱛᱮᱫᱚ ᱪᱮᱦᱨᱟᱭ ᱵᱮᱱᱟᱣ ᱟᱠᱟᱫᱼᱟ᱾ ᱟᱹᱰᱤ ᱪᱮᱦᱨᱟ, ᱢᱟᱱᱮ ᱠᱚᱞᱚᱨ ᱠᱚ ᱠᱚᱞᱚᱨ ᱠᱟᱫᱟ᱾ ᱠᱚ ᱱᱚᱰᱮ ᱤᱭᱟᱹ ᱢᱮᱱᱟᱜᱼᱟ, ᱠᱮᱠ ᱢᱮᱱᱟᱜᱼᱟ, ᱠᱮᱠ ᱪᱮᱛᱟᱱ ᱨᱮ ᱠᱮᱱᱰᱮᱞ ᱠᱚ ᱡᱟᱦᱟᱸ ᱵᱚᱱ ᱞᱟᱜᱟᱣᱟ, ᱚᱱᱠᱟ ᱯᱩᱨᱟᱹᱭ ᱞᱟᱜᱟᱣ ᱟᱠᱟᱫᱼᱟ᱾ ᱚᱱᱟ ᱵᱟᱠᱷᱨᱟ ᱜᱮ ᱯᱟᱞᱮ ᱢᱤᱛᱟᱹᱧ ᱠᱟᱱᱟ, ᱡᱤᱲᱤᱫ ᱡᱤᱲᱤᱫ ᱯᱮᱱ ᱫᱚ ᱠᱤᱨᱤᱧ ᱢᱮ᱾ ᱟᱹᱜᱩᱣᱟᱹᱧ ᱢᱮ᱾ ᱡᱤᱲᱤᱫ ᱡᱤᱲᱤᱫᱟᱜ ᱚᱞ ᱠᱟᱫᱟ᱾ ᱮᱱᱦᱚᱸ ᱚᱠᱟᱨᱮ ᱧᱟᱢ ᱠᱮᱫᱼᱟ? ᱪᱮ ᱜᱤᱫᱽᱨᱟᱹ ᱠᱚᱭ ᱟᱠᱟᱫ ᱠᱚᱣᱟ ᱥᱠᱩᱞ ᱨᱮ? ᱚᱠᱟ ᱨᱮ ᱪᱚ, ᱟᱪᱪᱷᱟ, ᱚᱱᱟ ᱫᱚ ᱴᱷᱤᱠ ᱜᱮᱭᱟ, ᱚᱱᱟ ᱵᱚᱱ ᱧᱮᱞ ᱦᱩᱭ ᱠᱮᱜᱼᱟ᱾ ᱟᱨ ᱟᱡ ᱡᱷᱤ ᱮᱢ ᱟᱠᱟᱫᱼᱟᱭ ᱱᱚᱜᱼᱚ ᱱᱚᱣᱟ᱾ ᱛᱟᱯᱚᱨᱮ ᱱᱚᱜᱼᱚ ᱱᱚᱣᱟ ᱫᱚ ᱦᱩᱰᱤᱧᱤᱡ ᱵᱟᱹᱵᱩ ᱮᱢ ᱟᱠᱟᱫᱼᱟ᱾ ᱯᱩᱨᱟᱹᱭ ᱚᱴᱷᱟ ᱟᱠᱟᱫᱼᱟᱭ, ᱡᱟᱦᱟᱸ ᱞᱮᱠᱟ ᱠᱚ ᱯᱮᱠᱤᱝᱟ ᱱᱚᱣᱟ᱾ ᱪᱮᱫ ᱠᱟᱱᱟ? ᱪᱚᱠᱞᱮᱴ ᱠᱟᱱᱟ ᱚᱱᱟ ᱫᱚ᱾ ᱪᱚᱠᱞᱮᱴ, ᱱᱚᱣᱟ ᱵᱚᱱ ᱧᱮᱞ ᱠᱮᱫ ᱪᱚᱠᱞᱮᱴ, ᱦᱮᱸ? ᱟᱨ ᱱᱚᱜᱼᱚ ᱱᱚᱣᱟ ᱵᱚᱱ ᱧᱮᱞᱟ, ᱱᱚᱣᱟ ᱵᱚᱱ ᱧᱮᱞᱟ᱾ ᱢᱟᱥᱮ ᱱᱚᱣᱟ ᱚᱲᱮᱡ ᱢᱮ᱾ ᱪᱮᱫ ᱠᱟᱱᱟ? ᱯᱩᱨᱟᱹ ᱱᱚᱝᱠᱟ, ᱢᱟᱱᱮ, ᱡᱟᱦᱟᱸ ᱞᱮᱠᱟ ᱠᱚ ᱯᱮᱠᱤᱝ ᱠᱷᱟᱱ ᱚᱱᱠᱟᱭ ᱚᱴᱷᱟ ᱟᱠᱟᱫᱼᱟ᱾ ᱪᱷᱳᱴᱟ ᱵᱷᱤᱢ ᱠᱚ ᱮᱱᱮᱡ ᱮᱱᱮᱡ ᱛᱮᱠᱚ ᱚᱰᱚᱠ ᱮᱱᱟ ᱢᱟ᱾ ᱪᱮᱫ ᱠᱟᱱᱟ? ᱚᱦᱚ᱾ ᱥᱤᱞᱚᱴ᱾ ᱟᱹᱰᱤ ᱠᱚᱲᱟ ᱦᱟᱸᱜ ᱠᱚ ᱮᱢ ᱟᱠᱟᱫᱮᱭᱟ᱾ ᱟᱹᱰᱤ ᱪᱮᱦᱨᱟᱭ ᱮᱢ ᱟᱠᱟᱫᱮᱭᱟ᱾ ᱚᱱᱟ ᱵᱟᱠᱷᱨᱟ ᱜᱮ ᱪᱚᱠ ᱠᱩᱲᱤ ᱫᱚ ᱟᱹᱜᱩ ᱞᱮᱫ ᱠᱚᱣᱟ ᱱᱩᱠᱩ ᱛᱚᱨᱟ᱾ ᱥᱤᱞᱚᱴ ᱮᱢ ᱟᱠᱟᱫᱮᱭᱟ ᱵᱤᱴᱤ ᱫᱚ᱾ ᱤᱠᱷᱟᱹᱱ ᱥᱤᱞᱚᱴ ᱵᱮᱥ ᱜᱮᱭᱟ, ᱱᱮᱛᱟᱨᱟᱜ ᱵᱮᱥ ᱜᱮᱭᱟ᱾ ᱩᱱᱫᱤᱱᱟᱜ ᱫᱚ ᱥᱤᱞᱚᱴ ᱯᱩᱨᱟᱹ ᱦᱟᱢᱟᱞ ᱜᱮ ᱵᱩᱡᱷᱟᱹᱜᱼᱟ ᱛᱟᱦᱮᱸᱫ᱾ ᱱᱮᱛᱟᱨ ᱯᱩᱨᱟᱹ ᱨᱟᱣᱟᱞ ᱫᱷᱤᱨᱤ ᱥᱤᱞᱚᱴ ᱞᱮᱠᱟᱱᱟᱜ ᱠᱟᱱᱟ ᱩᱱᱫᱤᱱᱟᱜ ᱫᱚ᱾ ᱱᱚᱣᱟ ᱫᱚ ᱯᱩᱨᱟᱹ ᱨᱟᱣᱟᱞ ᱜᱮ ᱵᱩᱡᱷᱟᱹᱜ ᱠᱟᱱᱟ᱾ ᱦᱮᱸᱥᱮ ᱵᱟᱝ? ᱟᱨ ᱩᱱᱫᱤᱱ ᱫᱚ ᱛᱟᱯᱚᱨᱮ ᱱᱚᱣᱟ ᱦᱩᱭᱱᱟ, ᱠᱚᱢᱯᱞᱤᱴ ᱮᱱᱟ᱾ ᱩᱱᱫᱤᱱᱟᱜ ᱥᱤᱞᱚᱴ ᱠᱷᱚᱱ ᱫᱚ ᱱᱚᱣᱟ ᱫᱚ ᱵᱷᱤᱱᱟᱹ ᱜᱮᱭᱟ᱾ ᱞᱮᱴᱮᱥᱴ ᱢᱚᱰᱮᱞ ᱵᱷᱤᱱᱟᱹ ᱫᱷᱟᱨᱟ ᱜᱮᱭᱟ᱾ ᱩᱱᱫᱤᱱᱟᱜ ᱫᱚ ᱟᱹᱰᱤ ᱦᱟᱢᱟᱞ ᱜᱮ ᱛᱟᱦᱮᱸ ᱠᱚᱜ ᱫᱚ, ᱠᱟᱴ ᱦᱚᱸ ᱠᱟᱴ ᱞᱮᱠᱟ ᱛᱟᱦᱮᱸ ᱠᱚᱜᱼᱟ᱾ ᱠᱟᱴ ᱦᱚᱸ ᱠᱟᱴ ᱟᱨ ᱚᱱᱟ ᱫᱷᱤᱨᱤ ᱪᱮ ᱪᱮᱫ ᱛᱮᱠᱚ ᱵᱮᱱᱟᱣ ᱠᱟᱜᱼᱟ? ᱱᱚᱝᱠᱟ ᱠᱟᱜ ᱠᱷᱟᱱᱮᱢ, ᱯᱷᱳᱴᱳᱢ ᱞᱟᱜᱟᱣ ᱠᱟᱜ ᱠᱷᱟᱱ ᱯᱷᱨᱮᱢ ᱞᱮᱠᱟ ᱧᱮᱞᱚᱜ ᱠᱟᱱᱟ᱾ ᱴᱷᱟᱹᱣᱠᱟᱹ ᱠᱟᱛᱷᱟ᱾ ᱟᱪᱪᱷᱟ, ᱴᱷᱤᱠ ᱜᱮᱭᱟ, ᱱᱚᱣᱟ ᱦᱩᱭᱱᱟ᱾ ᱛᱟᱯᱚᱨᱮ ᱚᱱᱟ ᱥᱟᱶᱛᱮ ᱱᱚᱜᱼᱚ ᱱᱚᱣᱟ ᱪᱚᱠ ᱮ ᱮᱢ ᱠᱟᱜᱼᱟ᱾ ᱪᱚᱠ ᱠᱷᱩᱲᱤ ᱱᱚᱣᱟ ᱥᱟᱶᱛᱮ ᱫᱚ ᱱᱟᱦᱟᱜ᱾ ᱡᱟᱦᱟᱸᱭ ᱮᱢ ᱠᱟᱜᱼᱟ᱾ ᱵᱟᱭ ᱚᱪᱚᱜ ᱫᱟᱲᱮᱭᱟᱜ ᱠᱟᱱᱟ ᱵᱟᱹᱦᱩ ᱢᱟ᱾ ᱯᱩᱨᱟᱹ ᱯᱮᱠᱤᱝ ᱠᱟᱛᱮ ᱠᱚ ᱟᱹᱜᱩ ᱟᱠᱟᱫ ᱫᱚ᱾ ᱪᱮᱫ ᱠᱟᱱᱟ? ᱟᱹᱰᱤ ᱠᱚᱰᱟ ᱧᱮᱞᱚᱜ ᱠᱟᱱ ᱫᱚ᱾ ᱡᱤᱣᱤᱫ ᱡᱤᱣᱤᱫ᱾ ᱪᱮᱫ ᱠᱟᱱᱟ ᱱᱚᱣᱟ ᱵᱷᱤᱛᱨᱤ ᱨᱮ? ᱥᱤᱞᱚᱴ ᱠᱟᱱᱟ᱾ ᱰᱤᱡᱤᱴᱟᱞ ᱥᱤᱞᱚᱴ᱾ ᱟᱹᱰᱤ ᱠᱚᱰᱟᱣᱟᱜ ᱫᱚ᱾ ᱥᱤᱞᱚᱴ᱾ ᱱᱚᱣᱟ ᱫᱚ ᱤᱭᱟᱹ ᱵᱟᱞᱟ ᱚᱞ ᱠᱟᱱᱟ᱾ ᱰᱤᱥᱯᱞᱮ᱾ ᱰᱤᱥᱯᱞᱮ᱾ ᱱᱚᱣᱟ ᱪᱮᱫ ᱠᱟᱱᱟ? ᱵᱮᱴᱨᱤ? ᱱᱚᱝᱠᱟᱱᱟᱜ ᱜᱮ ᱟᱞᱟᱝ ᱞᱟᱝ ᱧᱮᱞ ᱞᱟᱜ ᱛᱟᱦᱮᱱ ᱢᱟᱪᱮ ᱫᱚᱠᱟᱱ ᱨᱮ᱾ ᱩᱱ ᱡᱚᱦᱚᱜ ᱟᱹᱜᱩᱭᱟᱞᱟᱝ ᱢᱮᱱᱛᱮ ᱵᱟᱞᱟᱝ ᱟᱹᱜᱩ ᱞᱟᱜᱼᱟ᱾ ᱫᱮᱦᱚ ᱵᱤᱴᱤ, ᱚᱱᱟ ᱫᱚ ᱵᱟᱹᱵᱩ ᱟᱡ ᱡᱷᱤ ᱮᱢ ᱠᱟᱜᱼᱟᱭ᱾ ᱟᱵᱚᱭᱤᱡ ᱫᱚ ᱱᱟᱜ ᱵᱤᱴᱤ᱾ ᱵᱤᱴᱤ ᱦᱩᱭᱩᱜᱼᱟ᱾ ᱱᱚᱣᱟ ᱫᱚ ᱛᱟᱵᱚᱱ ᱰᱤᱡᱤᱴᱟᱞ ᱥᱤᱞᱚᱴ, ᱟᱹᱰᱤ ᱠᱚᱰᱟ ᱵᱩᱡᱷᱟᱹᱜ ᱠᱟᱱᱟ ᱚᱞ᱾ ᱚᱠᱟᱭᱮᱱᱟ ᱯᱮᱱ? ᱫᱮᱠᱷᱟᱣ ᱧᱚᱜ ᱟᱵᱚᱱᱟᱹᱧ ᱚᱞ᱾ ᱪᱮᱫ ᱮ ᱚᱞ ᱠᱮᱜᱼᱟ? ᱯᱩᱨᱟᱹ ᱦᱤᱨᱳ ᱵᱩᱡᱷᱟᱹᱜ ᱠᱟᱱᱟ ᱚᱞ᱾ ᱚᱱᱟ ᱫᱚ ᱱᱚᱣᱟ ᱰᱤᱡᱤᱴᱟᱞ ᱠᱟᱱ, ᱱᱚᱣᱟ ᱫᱚ ᱪᱮᱫ ᱠᱚ ᱢᱮᱱᱟ? ᱳᱞᱰ ᱢᱚᱰᱮᱞ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾